ᱥᱯᱮᱥᱟᱞᱤᱧ ᱵᱮᱱᱟᱣ᱾ ᱟᱨ ᱞᱮᱠᱟ ᱜᱮ ᱥᱮᱨᱢᱟ ᱞᱮᱠᱟ ᱜᱮ᱾ ᱥᱮᱛᱟᱜ ᱥᱮᱛᱟᱜ᱾ ᱜᱩᱰ ᱤᱵᱷᱤᱱᱤᱝ ᱟᱨ ᱥᱟᱹᱜᱩᱱ ᱛᱟᱨᱟᱥᱤᱧ ᱥᱟᱱᱟᱢ ᱠᱚᱜᱮ ᱤᱧ ᱯᱟᱥᱴᱟ ᱥᱮᱱ ᱠᱷᱚᱱ᱾ ᱟᱨ ᱟᱥᱟᱭᱟᱹᱧ ᱟᱯᱮ ᱦᱚᱸ ᱵᱮᱥ ᱵᱟᱲᱟ ᱜᱮᱭᱟᱯᱮ ᱟᱨ ᱤᱧ ᱦᱚᱸ ᱵᱮᱥ ᱵᱟᱲᱟ ᱜᱤᱭᱟᱹᱧ᱾ ᱟᱨ ᱱᱟᱣᱟ ᱵᱞᱚᱜ ᱨᱮ ᱟᱯᱮ ᱠᱚ ᱥᱟᱹᱜᱩᱱ ᱫᱟᱨᱟᱢᱮᱫ ᱯᱮᱭᱟᱹᱧ᱾ ᱟᱨ ᱱᱚᱜᱼᱚ ᱱᱚᱝᱠᱟ ᱱᱤᱛᱚᱜ ᱫᱟᱠᱟ ᱩᱛᱩ ᱠᱚ ᱤᱥᱤᱱ ᱵᱟᱲᱟ ᱠᱟᱛᱮ ᱟᱨ ᱱᱤᱛᱚᱜ ᱯᱩᱨᱟᱹ ᱡᱚᱢ ᱜᱮ᱾ ᱮᱱᱟᱝ ᱤᱧ ᱞᱟᱹᱭᱟᱫ ᱯᱮ ᱛᱟᱦᱮᱸ ᱫᱚ ᱥᱯᱮᱥᱟᱞᱤᱧ ᱵᱮᱱᱟᱣᱮᱫᱼᱟ ᱟᱡ ᱵᱟᱠᱷᱨᱟ ᱛᱮ᱾ ᱟᱫᱚ ᱥᱯᱮᱥᱟᱞ ᱫᱚ ᱪᱮᱫ ᱦᱚᱸ ᱵᱟᱝ, ᱟᱹᱞᱤᱧ ᱫᱚ ᱥᱤᱢᱯᱚᱞ ᱥᱟ ᱜᱮ᱾ ᱫᱮᱠᱷᱟᱣ ᱟᱯᱮ ᱠᱟᱹᱱᱟᱹᱧ ᱪᱮᱫ ᱠᱚᱧ ᱵᱮᱱᱟᱣ ᱟᱠᱟᱫᱼᱟ᱾ ᱦᱳᱭ, ᱥᱯᱮᱥᱟᱞ ᱫᱚ ᱟᱱᱰᱟ ᱟᱨ ᱟᱹᱞᱩ ᱟᱨ ᱵᱤᱞᱟᱹᱛᱤ ᱟᱨ ᱢᱚᱴᱚᱨ ᱟᱨ ᱱᱚᱛᱮ ᱨᱮ ᱫᱟᱠᱟ᱾ ᱤᱱᱟᱹᱜᱮ ᱛᱮᱦᱮᱧᱟᱜ ᱟᱡᱟᱜ ᱵᱟᱨᱛᱷᱰᱮ ᱨᱮ ᱱᱤᱭᱟᱹ ᱜᱮ ᱥᱯᱮᱥᱟᱞ ᱛᱟᱹᱞᱤᱧ᱾ ᱥᱯᱮᱥᱟᱞ ᱨᱮ ᱠᱩᱥᱤᱭᱟᱜ ᱠᱟᱱᱟᱢ ᱥᱮ ᱵᱟᱝ? ᱥᱯᱮᱥᱟᱞ ᱠᱷᱟᱫᱽᱫᱚ ᱫᱟᱠᱟ ᱜᱮ᱾ ᱥᱟᱱᱛᱟᱲ ᱨᱮ ᱛᱤᱱᱟᱹᱜ ᱥᱯᱮᱥᱟᱞ ᱢᱮᱱᱟᱜᱼᱟ, ᱚᱱᱟᱜᱮ ᱟᱱᱰᱟ, ᱟᱹᱞᱩ, ᱵᱤᱞᱟᱹᱛᱤ ᱟᱨ ᱢᱚᱴᱚᱨ᱾ ᱟᱹᱞᱩ ᱩᱛᱩ ᱛᱮᱜᱮ ᱥᱯᱮᱥᱟᱞ᱾ ᱵᱚᱞᱮ ᱠᱟᱹᱱᱟᱹᱧ᱾ ᱟᱹᱞᱩ ᱩᱛᱩ ᱜᱮ ᱥᱯᱮᱥᱟᱞ ᱞᱮ ᱛᱟᱦᱮᱸ᱾ ᱟᱹᱞᱩ ᱩᱛᱩ ᱛᱮᱜᱮ ᱵᱷᱩᱞᱟᱹᱣ ᱠᱟᱹᱧ ᱛᱟᱵᱚᱱᱟ, ᱟᱹᱞᱩ ᱩᱛᱩ ᱥᱯᱮᱥᱟᱞ ᱜᱮ᱾ ᱥᱯᱮᱥᱟᱞ ᱤᱱᱟᱹᱜᱮ ᱛᱤᱱᱟᱹᱜ ᱥᱯᱮᱥᱟᱞ᱾ ᱡᱚᱢ ᱢᱮ, ᱠᱷᱩᱥᱤ ᱨᱟᱹᱥᱠᱟᱹ᱾ ᱟᱡᱟᱜ ᱵᱟᱨᱛᱷᱰᱮ ᱨᱮ ᱱᱤᱭᱟᱹ ᱜᱮ᱾ ᱥᱤᱵᱤᱞᱟ ᱥᱮ ᱵᱟᱝ? ᱤᱧ ᱵᱮᱱᱟᱣ ᱠᱮᱫ ᱛᱟᱹᱞᱤᱧ ᱪᱮᱫ ᱞᱮᱠᱟ? ᱞᱟᱹᱭ ᱢᱮ, ᱥᱤᱵᱤᱞ ᱠᱟᱱᱟ ᱥᱮ ᱵᱟᱝ? ᱵᱟᱠᱷᱟᱱ ᱤᱧ ᱪᱤᱠᱟᱹᱧ ᱵᱩᱡᱷᱟᱹᱣᱟ? ᱢᱚᱥᱛ ᱜᱮ ᱥᱤᱵᱤᱞ ᱠᱟᱱᱟ᱾ ᱟᱹᱰᱤ ᱢᱚᱥᱛ ᱜᱮ ᱥᱮ? ᱟᱹᱰᱤ ᱪᱮᱦᱨᱟᱧ ᱵᱮᱱᱟᱣ ᱠᱟᱜᱼᱟ ᱥᱮ? ᱪᱮᱦᱨᱟ᱾ ᱵᱤᱞᱟᱹᱛᱤ, ᱵᱤᱞᱤ, ᱢᱚᱴᱚᱨ, ᱟᱹᱞᱩ ᱵᱷᱟᱹᱡᱤ ᱠᱟᱜ ᱢᱮ ᱛᱚ, ᱨᱟᱥᱮ᱾ ᱤᱱᱟᱹ ᱛᱮᱜᱮ ᱥᱯᱮᱥᱟᱞ ᱫᱚ ᱤᱱᱟᱹᱜᱮ ᱟᱡᱟᱜ ᱵᱟᱨᱛᱷᱰᱮ ᱨᱮᱫᱚ᱾ ᱴᱷᱤᱠ ᱜᱮᱭᱟ ᱛᱚᱵᱮ ᱢᱟ, ᱮᱛᱚᱦᱚᱵ ᱞᱮᱜᱮ᱾ ᱟᱡ ᱫᱚ ᱮᱛᱚᱦᱚᱵ ᱠᱮᱜᱼᱟ ᱫᱟᱠᱟ ᱡᱚᱢ, ᱤᱧ ᱦᱚᱸᱧ ᱮᱛᱚᱦᱚᱵ ᱞᱮᱜᱮ ᱫᱟᱠᱟ ᱡᱚᱢ᱾ ᱚᱱᱠᱟᱱ ᱡᱚᱢ ᱤᱧ ᱪᱷᱩᱴᱟᱹᱣ ᱠᱟᱱ ᱛᱟᱵᱚᱱᱟ ᱱᱮᱛᱟᱨ ᱫᱚ᱾ ᱫᱟᱠᱟ ᱡᱚᱢ᱾ ᱚᱱᱠᱟ ᱧᱮᱞ ᱫᱟᱲᱮᱭᱟᱜ ᱠᱟᱱ ᱛᱟᱵᱚᱱᱟ, ᱧᱮᱞ ᱠᱮᱫ ᱛᱟᱵᱚᱱᱟ ᱵᱩᱜᱤ ᱯᱮ᱾ ᱩᱱᱟᱹᱜ ᱥᱯᱮᱥᱟᱞ ᱫᱚ ᱵᱟᱝ, ᱡᱟᱣ ᱫᱤᱱ ᱥᱮᱨᱢᱟ ᱞᱮᱠᱟᱜᱮ, ᱡᱟᱣ ᱫᱤᱱ ᱞᱮᱠᱟᱜᱮ᱾ ᱚᱱᱠᱟ ᱜᱮ ᱟᱵᱚᱣᱟᱜ ᱫᱚ ᱡᱚᱢ ᱦᱩᱭ ᱞᱟᱹᱜᱤᱫ ᱟᱨ ᱡᱚᱢ ᱦᱩᱭ ᱯᱚᱨᱮ ᱧᱟᱯᱟᱢᱟ᱾ ᱱᱚᱜᱼᱚᱭ ᱱᱤᱛᱚᱜ ᱜᱮ ᱫᱟᱠᱟ ᱡᱚᱢ ᱵᱟᱲᱟ ᱠᱟᱛᱮ ᱱᱟᱜ ᱡᱤᱨᱟᱹᱣ ᱦᱩᱭ ᱠᱟᱱᱟ, ᱫᱩᱲᱩᱵ ᱠᱟᱱᱟ ᱱᱚᱸᱰᱮ ᱛᱟᱵᱚᱱ᱾ ᱟᱫᱚ ᱡᱤᱨᱟᱹᱣ ᱧᱚᱜ ᱠᱟᱱᱟ, ᱫᱟᱠᱟ ᱡᱚᱢ ᱵᱟᱲᱟ ᱠᱟᱛᱮ ᱡᱤᱨᱟᱹᱣ ᱧᱚᱜᱚᱜ ᱜᱮᱭᱟ, ᱚᱱᱟᱛᱮ ᱠᱟᱹᱴᱤᱡ ᱡᱤᱨᱟᱹᱣ ᱧᱚᱜ ᱠᱟᱱ ᱛᱟᱵᱚᱱᱟ᱾ ᱟᱨ ᱤᱱᱟᱹ ᱯᱚᱨᱮ ᱵᱚᱱ ᱡᱟᱹᱯᱤᱫ ᱜᱚᱫ ᱠᱟᱜᱼᱟ, ᱡᱟᱹᱯᱤᱫ ᱟᱵᱚᱱ᱾ ᱡᱟᱹᱯᱤᱫ ᱟᱠᱚ ᱤᱱᱟᱹ ᱯᱚᱨᱮ᱾ ᱟᱨᱚ ᱱᱚᱝᱠᱟ ᱜᱟᱯᱟ ᱥᱮᱛᱟᱜ ᱪᱮᱫ ᱪᱤᱠᱟᱹᱭ ᱦᱩᱭᱩᱜᱼᱟ, ᱟᱨ ᱚᱱᱠᱟ ᱜᱮ ᱧᱟᱯᱟᱢ, ᱜᱟᱯᱟ ᱥᱮᱛᱟᱜ ᱵᱚᱱ ᱧᱟᱯᱟᱢᱟ᱾ ᱴᱷᱤᱠ ᱜᱮᱭᱟ, ᱛᱚᱵᱮ ᱠᱷᱟᱱ ᱥᱟᱹᱜᱩᱱ ᱥᱮᱛᱟᱜ, ᱡᱚᱦᱟᱨ ᱜᱮ᱾ ᱟᱨ ᱛᱮᱦᱮᱧ ᱫᱚ ᱛᱟᱵᱚᱱ ᱦᱟᱸᱜ 4 ᱛᱟᱹᱨᱤᱠᱷ, ᱢᱮᱱᱫᱚ ᱢᱚᱝᱜᱚᱞᱵᱟᱨ ᱠᱟᱱᱟ᱾ ᱛᱮᱦᱮᱧ ᱥᱮᱛᱟᱜ ᱥᱮᱛᱟᱜ ᱱᱟᱦᱟᱜ ᱱᱟᱥᱛᱟ ᱱᱟᱥᱛᱟ ᱛᱮᱜᱮ ᱵᱮᱱᱟᱣᱮᱫ ᱛᱟᱵᱚᱱᱟ ᱵᱞᱚᱜᱥ ᱫᱚ᱾ ᱛᱮᱦᱮᱧᱟᱜ ᱫᱚ ᱵᱞᱚᱜᱥ ᱠᱚ ᱡᱚᱢ ᱵᱟᱲᱟᱭᱮᱫ ᱠᱟᱱᱟ ᱥᱮᱛᱟᱜ ᱱᱤᱭᱟᱹ ᱠᱚᱛᱮ ᱜᱮ᱾ ᱛᱮᱦᱮᱧᱟᱜ ᱵᱞᱚᱜ ᱫᱚ ᱱᱤᱭᱟᱹ᱾ ᱵᱷᱤᱰᱤᱭᱳ ᱨᱮᱯᱮ ᱧᱮᱞ ᱠᱮᱫ ᱛᱟᱵᱚᱱ ᱜᱮᱭᱟ, ᱦᱚᱞᱟᱱᱟᱜ ᱥᱯᱮᱥᱟᱞ, ᱵᱟᱨᱛᱷᱰᱮ ᱥᱯᱮᱥᱟᱞ ᱪᱮᱫ ᱞᱮᱠᱟ, ᱤᱱᱠᱟᱹ ᱟᱵᱚᱣᱟᱜ ᱥᱯᱮᱥᱟᱞ ᱫᱚ ᱵᱮᱥᱤ ᱫᱚ ᱵᱟᱝᱟ᱾ ᱥᱮᱛᱟᱜ ᱥᱮᱛᱟᱜ ᱱᱚᱜᱼᱚᱭ ᱡᱚᱢ ᱦᱩᱭᱩᱜ ᱠᱟᱱᱟ᱾ ᱟᱨ ᱱᱩᱭ ᱧᱮᱞ ᱛᱟᱵᱚᱱ ᱯᱮ, ᱡᱟᱹᱯᱤᱫ ᱟᱠᱟᱫ ᱜᱮ ᱱᱤᱛᱚᱜ ᱦᱚᱸ᱾ ᱪᱮᱫᱟᱜ ᱵᱟᱝ ᱱᱚᱜᱼᱚ ᱱᱚᱝᱠᱟᱱ ᱵᱟᱹᱦᱩ ᱠᱩᱲᱤ ᱠᱚ ᱟᱹᱜᱩ ᱛᱟᱵᱚᱱ ᱯᱮ, ᱡᱟᱹᱯᱤᱫ ᱠᱟᱜ ᱠᱚ, ᱫᱟᱠᱟ ᱵᱟᱠᱚ ᱪᱚᱸᱫᱟᱭᱟ᱾ ᱪᱮᱫ ᱞᱮᱠᱟ ᱵᱮᱨᱮᱫ ᱮᱱᱟᱭ, ᱵᱷᱤᱰᱤᱭᱳ ᱨᱮ ᱧᱮᱞ ᱠᱮᱫ ᱪᱚ ᱠᱷᱟᱱ᱾ ᱡᱟᱹᱯᱤᱫ ᱠᱟᱛᱮ ᱥᱚᱸᱜᱮ ᱵᱮᱨᱮᱫ ᱮᱱᱟᱭ, ᱵᱷᱤᱰᱤᱭᱳ ᱨᱮ ᱯᱮ ᱧᱮᱞ ᱠᱮᱫᱮ ᱜᱮᱭᱟ᱾ ᱥᱚᱸᱜᱮ ᱵᱮᱨᱮᱫ ᱜᱚᱫ ᱮᱱᱟᱭ, ᱞᱟᱹᱭ ᱠᱮᱫ ᱠᱷᱟᱱᱤᱧ᱾ ᱛᱮᱦᱮᱧᱟᱜ ᱵᱞᱚᱜ ᱫᱚ ᱱᱤᱝᱠᱟᱹ ᱜᱮ ᱛᱟᱵᱚᱱ, ᱤᱱᱟᱹᱜ ᱫᱷᱟᱹᱵᱤᱡ ᱜᱮ᱾ ᱵᱷᱤᱰᱤᱭᱳ ᱫᱚᱵᱚᱱ ᱠᱩᱥᱤᱭᱟᱜ ᱠᱟᱱ ᱛᱟᱵᱚᱱᱟ, ᱞᱟᱭᱤᱠ, ᱥᱮᱭᱟᱨ, ᱥᱟᱵᱥᱠᱨᱟᱭᱤᱵ᱾ ᱵᱷᱤᱰᱤᱭᱳ ᱫᱚᱵᱚᱱ ᱠᱩᱥᱤᱭᱟᱜ ᱠᱟᱱᱟ, ᱮᱱᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱛᱚᱨᱟ ᱠᱟᱜ ᱛᱟᱵᱚᱱ ᱯᱮ᱾ ᱟᱨ ᱛᱮᱦᱮᱧᱟᱜ ᱵᱞᱚᱜ ᱫᱚ ᱱᱤᱝᱠᱟᱹ ᱜᱮ ᱛᱟᱵᱚᱱᱟ, ᱟᱨ ᱱᱮᱠᱥᱴ ᱵᱞᱚᱜ ᱨᱮᱵᱚᱱ ᱧᱟᱯᱟᱢᱟ᱾ ᱢᱟ ᱛᱚᱵᱮ ᱠᱷᱟᱱ ᱥᱟᱱᱟᱢ ᱠᱚ ᱢᱩᱪᱟᱹᱫ ᱡᱚᱦᱟᱨ᱾